ᱚᱠᱛᱮ ᱫᱚ ᱟᱭᱢᱟ ᱠᱚ ᱥᱚᱦᱤᱫ ᱞᱮᱱᱟ, ᱟᱫᱚ ᱵᱟᱨ ᱦᱚᱲᱟᱜ ᱧᱩᱛᱩᱢ ᱞᱟᱹᱭ ᱫᱟᱲᱮ ᱠᱮᱭᱟ? ᱵᱟᱹᱧ ᱞᱟᱹᱭ ᱫᱟᱲᱮᱭᱟᱜᱼᱟ᱾ ᱵᱟᱢ ᱞᱟᱹᱭ ᱫᱟᱲᱮᱭᱟᱜᱼᱟ? ᱟᱪᱪᱷᱟ᱾ ᱟᱨ ᱡᱚᱛᱚ ᱠᱚ ᱦᱩᱞ ᱡᱚᱦᱟᱨ᱾ ᱟᱨ ᱤᱧᱟᱹᱜ ᱧᱩᱛᱩᱢ ᱫᱚ ᱦᱩᱭᱱᱟ ᱜᱩᱞᱟᱵᱥᱚᱱ ᱦᱮᱢᱵᱨᱚᱢ᱾ ᱟᱨ ᱛᱮᱦᱮᱧᱟᱜ ᱫᱤᱱ ᱫᱚ ᱟᱹᱰᱤ ᱜᱮ ᱨᱟᱹᱥᱠᱟᱹ ᱨᱮᱭᱟᱜ ᱫᱤᱱ ᱠᱟᱱᱟ, ᱪᱮᱫᱟᱜ ᱡᱮ ᱪᱟᱞᱟᱣᱮᱱ 1855 ᱨᱮ ᱚᱠᱟᱴᱟᱜ ᱫᱚ ᱥᱤᱫᱩ ᱠᱟᱹᱱᱦᱩ ᱩᱱᱠᱤᱱ ᱚᱠᱟᱴᱟᱜ ᱦᱩᱞ ᱠᱤᱱ ᱮᱦᱚᱵ ᱞᱮᱫ, ᱚᱱᱟ ᱦᱩᱞ ᱠᱷᱟᱹᱛᱤᱨ ᱛᱮ ᱟᱵᱚ ᱦᱟᱱᱟ ᱡᱷᱟᱲᱠᱷᱚᱸᱰ ᱨᱮ ᱟᱵᱚ ᱥᱟᱱᱛᱟᱞ ᱠᱚᱣᱟᱜ ᱢᱤᱫᱴᱮᱡ ᱚᱱᱠᱟ ᱜᱮ ᱵᱟᱧᱪᱟᱣ ᱦᱩᱭᱮᱱ ᱛᱟᱠᱚᱣᱟ ᱵᱨᱤᱴᱤᱥ, ᱤᱝᱨᱮᱡᱤ ᱠᱚᱨᱮ ᱠᱷᱚᱱ᱾ ᱟᱫᱚ ᱛᱮᱦᱮᱧ ᱱᱚᱣᱟ ᱵᱷᱤᱰᱤᱭᱳ ᱨᱮᱭᱟᱜ ᱡᱚᱥ ᱢᱚᱛᱞᱚᱵ ᱫᱚ ᱱᱚᱣᱟ ᱜᱮ ᱡᱮ ᱦᱚᱲ ᱵᱚᱱ ᱠᱩᱞᱤ ᱠᱚᱣᱟ ᱥᱮ ᱛᱮᱦᱮᱧᱟᱜ ᱦᱩᱞ ᱫᱤᱵᱚᱥ ᱨᱮᱭᱟᱜ ᱩᱱᱠᱩᱣᱟᱜ ᱚᱱᱟ ᱜᱮᱭᱟᱱ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ, ᱵᱟᱲᱟᱭᱟᱠᱚ ᱥᱮ ᱵᱟᱝ ᱡᱮ ᱛᱮᱦᱮᱧ ᱱᱚᱣᱟ ᱦᱩᱞ ᱫᱤᱵᱚᱥ ᱪᱮᱫᱟᱜ ᱵᱚᱱ ᱢᱟᱱᱟᱣ ᱮᱫᱟ, ᱥᱮ ᱮᱢᱚᱱᱟᱜ ᱥᱟᱡᱟᱣ ᱥᱟᱯᱲᱟᱣ ᱠᱟᱛᱮ ᱦᱚᱲ ᱧᱮᱞ ᱠᱚ ᱦᱤᱡᱩᱜ ᱠᱟᱱᱟ ᱥᱮ ᱯᱨᱳᱜᱨᱟᱢ ᱧᱮᱞ ᱠᱚ ᱦᱤᱡᱩᱜ ᱠᱟᱱᱟ, ᱟᱨ ᱥᱮ ᱠᱚ ᱵᱟᱰᱟᱭ ᱜᱮᱭᱟ ᱡᱮ ᱛᱮᱦᱮᱧᱟᱜ ᱚᱠᱟᱴᱟᱜ ᱥᱟᱹᱨᱤᱱᱟᱜ ᱠᱟᱱ ᱚᱱᱟ ᱠᱚ ᱵᱟᱰᱟᱭᱟ ᱥᱮ ᱵᱟᱝ᱾ ᱫᱮᱞᱟ ᱚᱱᱟ ᱵᱚᱱ ᱧᱮᱞ ᱠᱚᱣᱟ ᱟᱨ ᱵᱚᱱ ᱠᱩᱞᱤ ᱠᱚᱣᱟ ᱡᱮ ᱩᱱᱠᱩ ᱠᱚᱣᱟᱜ ᱧᱩᱛᱩᱢ ᱠᱚ ᱵᱟᱰᱟᱭᱟ ᱥᱮ ᱵᱟᱝ᱾ ᱛᱚ ᱫᱮᱞᱟ ᱛᱚᱵᱮ ᱵᱚᱱ ᱮᱦᱚᱵ ᱠᱟᱜ ᱞᱮᱜᱮ᱾ ᱟᱫᱚ ᱠᱚᱭᱚᱜ ᱞᱮ ᱢᱮᱱᱛᱮ᱾ ᱟᱪᱪᱷᱟ, ᱞᱟᱭᱞᱟᱢᱚᱱᱤ ᱥᱮᱨᱮᱧ ᱟᱸᱡᱚᱢ ᱠᱟᱜ ᱜᱮᱭᱟ? ᱟᱸᱡᱚᱢ ᱠᱟᱜ ᱜᱮᱭᱟᱢ ᱥᱮ ᱵᱟᱝ? ᱟᱸᱡᱚᱢ ᱜᱮ? ᱟᱪᱪᱷᱟ, ᱟᱨ ᱮᱠᱴᱚᱨ ᱮᱠᱴᱨᱮᱥ ᱟᱜ ᱧᱩᱛᱩᱢ ᱮᱢ ᱵᱟᱰᱟᱭᱟ ᱥᱮ ᱵᱟᱝ ᱩᱱᱠᱤᱱᱟᱜ? ᱢᱟ ᱮᱱᱛᱮ ᱠᱚᱭᱚᱜ ᱢᱮ ᱱᱚᱛᱮ ᱫᱚ, ᱟᱞᱚᱢ ᱞᱟᱡᱟᱜᱼᱟ ᱤᱱᱟᱹᱜ ᱫᱚ᱾ ᱟᱪᱪᱷᱟ, ᱟᱨ ᱛᱚᱵᱮ, ᱟᱪᱪᱷᱟ, ᱢᱤᱫᱴᱮᱱ ᱤᱧ ᱠᱩᱞᱤ ᱢᱮᱭᱟ, ᱡᱮᱱᱮᱵᱟ ᱛᱤᱦᱤᱧ ᱚᱱᱟ ᱚᱠᱟᱴᱟᱜ ᱦᱩᱞ ᱫᱤᱵᱚᱥ ᱵᱚᱱ ᱢᱟᱱᱟᱣᱮᱫ ᱠᱟᱱ, ᱵᱟᱨ ᱦᱚᱲ ᱡᱟᱹᱥᱛᱤ ᱠᱟᱭ ᱛᱮᱵᱚᱱ ᱫᱤᱥᱟᱹᱭᱮᱫ ᱠᱤᱱᱟ, ᱩᱱᱠᱤᱱᱟᱜ ᱧᱩᱛᱩᱢᱮᱢ ᱞᱟᱹᱭ ᱫᱟᱲᱮᱭᱟᱜᱼᱟ? ᱥᱤᱫᱚ ᱟᱨ ᱠᱟᱹᱱᱦᱩ᱾ ᱦᱮᱸ? ᱟᱪᱪᱷᱟ, ᱛᱚᱵᱮ ᱱᱮᱠᱥᱴ ᱥᱮᱫ ᱵᱚᱱ ᱪᱟᱞᱟᱣ ᱞᱮᱱ ᱜᱮ᱾ ᱥᱮ ᱟᱢᱮᱢ ᱨᱚᱲ ᱜᱮᱭᱟ? ᱟᱪᱪᱷᱟ, ᱦᱮᱸ, ᱠᱷᱟᱹᱞᱤ ᱵᱚᱱ ᱠᱩᱞᱤ ᱠᱮᱭᱟ ᱡᱮ ᱵᱟᱨᱭᱟ ᱥᱚᱦᱤᱫᱟᱜ ᱧᱩᱛᱩᱢ ᱮᱢ ᱞᱟᱹᱭ ᱞᱮᱠᱷᱟᱡ ᱜᱮ ᱦᱩᱭᱩᱜᱼᱟ᱾ ᱥᱤᱫᱚ ᱟᱨ ᱠᱟᱹᱱᱦᱩ᱾ ᱟᱪᱪᱷᱟ, ᱦᱳᱭ, ᱥᱤᱫᱚ ᱟᱨ ᱠᱟᱹᱱᱦᱩ᱾ ᱟᱪᱪᱷᱟ, ᱟᱨ ᱛᱚᱵᱮ ᱱᱩᱭᱴᱟᱜ ᱴᱷᱮᱡ ᱫᱚᱵᱚᱱ ᱠᱩᱞᱤ ᱠᱮᱭᱟ᱾ ᱢᱟᱥᱮ, ᱢᱟᱥᱮ, ᱠᱚᱭᱚᱜ, ᱠᱚᱭᱚᱜ, ᱠᱚᱭᱚᱜ ᱞᱮᱢ ᱱᱚᱛᱮ᱾ ᱟᱹᱰᱤ ᱟᱞᱜᱟ ᱜᱮ᱾ ᱢᱟᱥᱮ, ᱟᱢ ᱫᱚ ᱩᱱᱠᱤᱱ ᱵᱟᱨᱭᱟ, ᱟᱪᱪᱷᱟ, ᱠᱩᱲᱤ ᱠᱟᱱ ᱛᱮᱢ ᱠᱩᱲᱤ ᱦᱚᱲᱟᱜ, ᱩᱱᱠᱤᱱ ᱚᱠᱚᱭᱴᱟᱜ ᱫᱚ ᱟᱭᱳ ᱦᱚᱲ ᱠᱤᱱ ᱛᱟᱦᱮᱸ ᱠᱟᱱ, ᱩᱱᱠᱤᱱᱟᱜ ᱧᱩᱛᱩᱢ, ᱟᱪᱪᱷᱟ᱾ ᱢᱮᱫ ᱛᱮ ᱟᱹᱪᱩᱨᱚᱜ ᱢᱮᱫ ᱛᱮ᱾ ᱟᱪᱪᱷᱟ, ᱠᱷᱚᱵᱚᱨ ᱠᱚ ᱵᱮᱥ ᱵᱟᱲᱟ ᱜᱮᱛᱟ ᱯᱮᱭᱟ? ᱦᱮᱸ, ᱟᱞᱮ ᱫᱚ ᱵᱮᱥ ᱵᱟᱲᱟ ᱜᱮ᱾ ᱵᱮᱥ ᱵᱟᱲᱟ ᱜᱮᱭᱟ ᱯᱮ? ᱛᱤᱱᱟᱹᱜ ᱵᱮᱥ? ᱟᱹᱰᱤ ᱵᱮᱥ᱾ ᱟᱯᱮ? ᱟᱪᱪᱷᱟ, ᱦᱮᱸ, ᱟᱞᱮ ᱦᱚᱸ ᱟᱹᱰᱤ ᱱᱟᱯᱟᱭ ᱜᱮ᱾ ᱟᱪᱪᱷᱟ, ᱠᱩᱞᱤ, ᱞᱟᱭᱞᱟᱢᱩᱱᱤ ᱯᱮ ᱧᱮᱞ ᱠᱟᱜ ᱜᱮᱭᱟ? ᱦᱮᱸ, ᱧᱮᱞ ᱠᱟᱜ ᱜᱮᱭᱟᱞᱮ᱾ ᱛᱤᱱᱟᱹᱜ ᱞᱟᱭᱞᱟᱢᱩᱱᱤ ᱢᱮᱱᱟᱜᱼᱟ? ᱞᱟᱭᱞᱟᱢᱩᱱᱤ 2, ᱞᱟᱭᱞᱟᱢᱩᱱᱤ, ᱞᱟᱭᱞᱟᱢᱩᱱᱤ 3᱾ ᱞᱟᱭᱞᱟᱢᱩᱱᱤ 1, 2, 3? 1 ᱫᱚ, 1, 2, 3᱾ ᱟᱪᱪᱷᱟ, ᱦᱮᱸ ᱢᱟ ᱴᱷᱤᱠ ᱜᱮᱭᱟ᱾ ᱟᱨ ᱱᱚᱰᱮ ᱛᱮᱦᱮᱧᱟᱜ ᱫᱤᱱ ᱪᱮᱫ ᱞᱟᱹᱜᱤᱫ ᱵᱚᱱ ᱢᱟᱱᱟᱣ ᱮᱫᱟ, ᱚᱱᱟ ᱯᱮ ᱵᱟᱰᱟᱭ ᱜᱮᱭᱟ? ᱦᱮᱸ᱾ ᱟᱪᱪᱷᱟ, ᱢᱟᱥᱮ ᱞᱟᱹᱭ ᱧᱚᱜ ᱛᱟᱵᱚᱱ ᱯᱮ᱾ ᱦᱟᱱᱛᱮᱢ ᱠᱚᱭᱚᱜ ᱞᱮᱠᱷᱟᱡ ᱛᱷᱚᱲᱟ ᱢᱚᱡᱽ ᱧᱚᱜ ᱦᱩᱭ ᱠᱚᱜᱼᱟ᱾ ᱢᱟ, ᱤᱧ ᱫᱚ ᱩᱱᱠᱤᱱ ᱴᱷᱮᱱ ᱫᱚ ᱠᱩᱞᱤ ᱠᱤᱱ ᱢᱮ᱾ ᱢᱟ, ᱟᱪᱪᱷᱟ, ᱟᱢ ᱜᱮ ᱞᱟᱹᱭ ᱞᱟᱦᱟ ᱞᱮᱢ᱾ ᱟᱪᱪᱷᱟ, ᱫᱤᱥᱟᱹ ᱫᱚᱢ ᱫᱤᱥᱟᱹᱭ ᱠᱟᱱ ᱜᱮᱭᱟ᱾ ᱟᱪᱪᱷᱟ, ᱛᱚᱵᱮᱧ ᱠᱩᱞᱤ ᱢᱮᱭᱟ, ᱚᱠᱟ ᱠᱚ ᱥᱚᱦᱤᱫ ᱞᱮᱱ, ᱟᱭᱢᱟ ᱦᱚᱲ ᱜᱮ ᱚᱱᱠᱟ ᱜᱮ ᱞᱤᱰᱟᱨ ᱠᱚ ᱥᱚᱦᱤᱫ ᱵᱟᱲᱟ ᱞᱮᱱᱟ, ᱟᱫᱚ ᱩᱱᱠᱩ ᱥᱚᱦᱤᱫ ᱞᱮᱱ ᱞᱤᱰᱟᱨ ᱠᱚᱣᱟᱜ ᱢᱤᱫ ᱵᱟᱨ ᱧᱩᱛᱩᱢᱮᱢ ᱞᱟᱹᱭ ᱫᱟᱲᱮᱭᱟᱜᱼᱟ? ᱦᱮᱸ᱾ ᱢᱟ ᱞᱟᱹᱭ ᱢᱮᱥᱮ᱾ ᱡᱷᱟᱱᱚ ᱢᱩᱨᱢᱩ, ᱛᱤᱞᱠᱟᱹ ᱢᱟᱹᱡᱷᱤ, ᱠᱩᱥᱚᱞ ᱠᱩᱢᱟᱨ, ᱥᱤᱫᱩ ᱠᱟᱹᱱᱦᱩ᱾ ᱟᱪᱪᱷᱟ, ᱦᱮᱸ, ᱟᱹᱰᱤ ᱵᱮᱥ᱾ ᱟᱨ ᱱᱩᱠᱤᱱ ᱴᱟᱜ ᱠᱩᱲᱤ ᱠᱤᱱ ᱞᱟᱹᱭ ᱫᱟᱲᱮᱭᱟᱜᱼᱟ ᱥᱮ ᱵᱟᱝ? ᱵᱟᱹᱞᱤᱧ ᱞᱟᱹᱭ ᱫᱟᱲᱮᱭᱟᱜᱼᱟ᱾ ᱵᱟᱵᱮᱱ ᱞᱟᱹᱭ ᱫᱟᱲᱮᱭᱟᱜᱼᱟ? ᱟᱨ ᱟᱢ ᱫᱚ? ᱟᱢ ᱦᱚᱸ ᱵᱟᱝ? ᱟᱪᱪᱷᱟ, ᱟᱪᱪᱷᱟ, ᱡᱚᱛᱚ ᱦᱚᱲ ᱠᱚ ᱫᱟᱹᱲ ᱪᱟᱵᱟᱭᱮᱫᱟ᱾ ᱟᱪᱪᱷᱟ, ᱴᱷᱤᱠ ᱜᱮᱭᱟ᱾ ᱦᱚᱸ, ᱟᱢᱟᱜ ᱧᱩᱛᱩᱢ? ᱤᱧᱟᱹᱜ ᱧᱩᱛᱩᱢ ᱫᱚ ᱯᱨᱤᱥᱠᱤᱞᱟ ᱴᱩᱰᱩ᱾ ᱯᱨᱤᱥᱠᱤᱞᱟ ᱴᱩᱰᱩ, ᱚᱠᱟ ᱨᱮᱱ ᱠᱟᱱᱟᱢ? ᱨᱟᱡᱮᱱᱫᱨᱚᱯᱩᱨ᱾ ᱚ, ᱨᱟᱡᱮᱱᱫᱨᱚᱯᱩᱨ ᱵᱟ ᱚᱠᱟ ᱥᱮᱫ? ᱜᱚᱸᱥᱟᱭᱜᱟᱸᱣ ᱥᱮ ᱠᱚᱠᱲᱟᱡᱷᱟᱨ ᱨᱮ? ᱥᱚᱫᱟᱵᱤᱞ ᱠᱷᱚᱱ ᱛᱷᱚᱲᱟ ᱱᱚᱛᱮ ᱧᱚᱜ᱾ ᱚ, ᱚᱱᱛᱮ ᱥᱩᱨ ᱨᱮᱜᱮ᱾ ᱟᱪᱪᱷᱟ, ᱴᱷᱤᱠ ᱜᱮᱭᱟ᱾ ᱟᱨ ᱛᱤᱱᱟᱹᱜ ᱨᱮᱢ ᱯᱟᱲᱦᱟᱜ ᱠᱟᱱᱟ? ᱠᱞᱟᱥ 10 ᱨᱮ᱾ ᱠᱞᱟᱥ 10 ᱨᱮ᱾ ᱦᱤᱡᱩᱜ ᱵᱚᱪᱷᱚᱨ ᱛᱚᱵᱮ ᱢᱮᱴᱨᱤᱠ ᱮᱢ ᱚᱞᱟ? ᱦᱮᱸ, ᱢᱮᱴᱨᱤᱠ ᱤᱧ ᱚᱞᱟ᱾ ᱦᱮᱸ, ᱢᱟ ᱛᱚᱵᱮ ᱚᱱᱟ ᱞᱟᱹᱜᱤᱫ ᱟᱹᱰᱤ ᱚᱞ ᱫᱟ ᱵᱮᱥᱴ, ᱢᱚᱡᱽ ᱛᱮ ᱯᱟᱲᱦᱟᱜ ᱛᱟᱵᱚᱱ ᱢᱮ᱾ Thank you. ᱦᱮᱸ ᱢᱟ, ᱟᱭᱢᱟ ᱡᱚᱦᱟᱨ᱾ ᱵᱟᱵᱚᱫ ᱛᱮ ᱛᱮᱦᱮᱧ ᱢᱤᱫ ᱵᱟᱨ ᱦᱚᱲ ᱵᱚᱱ ᱠᱩᱞᱤ ᱠᱚᱣᱟ, ᱥᱮ ᱫᱟᱫᱟ ᱵᱚᱱ ᱧᱟᱢ ᱠᱟᱫᱮᱭᱟ, ᱛᱚᱵᱮ ᱱᱩᱭ ᱵᱚᱱ ᱠᱩᱞᱤᱭᱮᱭᱟ ᱡᱮ ᱛᱮᱦᱮᱧᱟᱜ ᱵᱤᱥᱚᱭ ᱪᱮᱫ ᱠᱟᱱᱟ, ᱡᱮ ᱛᱮᱦᱮᱧ ᱟᱵᱚ ᱦᱩᱞ ᱫᱤᱵᱚᱥ ᱵᱚᱱ ᱢᱟᱱᱟᱣᱮᱫ ᱠᱟᱱ, ᱚᱱᱟ ᱨᱮᱭᱟᱜ ᱵᱤᱥᱚᱭ ᱦᱚᱲ ᱠᱚ ᱵᱟᱰᱟᱭᱟ ᱥᱮ ᱵᱟᱝ? ᱟᱫᱚ ᱚᱱᱟᱜᱮ ᱫᱟᱫᱟ ᱛᱷᱚᱲᱟ ᱵᱚᱱ ᱠᱩᱞᱤᱭᱮᱭᱟ᱾ ᱴᱷᱤᱠ ᱜᱮᱭᱟ, ᱥᱟᱨᱦᱟᱣ ᱤᱧ ᱮᱢᱟᱵᱚᱱ ᱠᱟᱱᱟ᱾ ᱛᱮᱦᱮᱧᱟᱜ ᱚᱠᱟᱴᱟᱜ ᱫᱤᱵᱚᱥ ᱵᱚᱱ ᱢᱟᱱᱟᱣᱮᱫ ᱠᱟᱱ ᱦᱩᱞ ᱫᱤᱵᱚᱥ, ᱱᱚᱣᱟ ᱫᱚ ᱱᱤᱛ ᱨᱮᱭᱟᱜ ᱫᱚ ᱵᱟᱝ ᱠᱟᱱᱟ ᱟᱨ ᱮᱢᱚᱱ ᱥᱟᱫᱷᱟᱨᱚᱱ ᱫᱚ ᱵᱟᱝ ᱠᱟᱱᱟ, ᱟᱹᱰᱤ ᱜᱩᱨᱩᱛᱛᱚᱯᱩᱨᱱᱚ ᱫᱤᱵᱚᱥ ᱠᱟᱱ ᱜᱮᱭᱟ᱾ ᱪᱮᱫᱟᱜ ᱡᱮ ᱪᱟᱞᱟᱣᱮᱱ ᱟᱹᱰᱤ ᱥᱮᱫᱟᱭ ᱨᱮ ᱵᱨᱤᱴᱤᱥ ᱠᱚ ᱛᱟᱦᱮᱸ ᱠᱟᱱ ᱟᱨ ᱱᱚᱣᱟ ᱵᱷᱟᱨᱚᱛ ᱠᱚᱢᱯᱞᱤᱴᱞᱤ ᱡᱮ ᱵᱨᱤᱴᱤᱥ ᱠᱚ ᱨᱩᱞᱮᱫ ᱠᱟᱱ ᱛᱟᱦᱮᱸ ᱠᱟᱱ, ᱩᱱ ᱚᱠᱛᱮ ᱨᱮᱜᱮ, ᱩᱱ ᱥᱚᱢᱚᱭ ᱨᱮ ᱚᱱᱟ ᱡᱷᱟᱲᱠᱷᱚᱸᱰ ᱵᱷᱚᱜᱽᱱᱟᱰᱤ ᱮᱞᱟᱠᱟ ᱨᱮ ᱠᱷᱩᱵ ᱟᱸᱴ ᱠᱚ ᱠᱚᱪᱞᱚᱱ ᱦᱚᱪᱚ, ᱜᱚᱴᱟ ᱴᱟᱺᱰᱤ ᱠᱚ ᱠᱚᱪᱞᱚᱱ ᱦᱚᱪᱚᱜ ᱠᱟᱱ ᱛᱟᱦᱮᱱᱟ᱾ ᱢᱮᱱᱠᱷᱟᱱ ᱵᱤᱥᱮᱥ ᱠᱟᱭᱛᱮ ᱚᱱᱟ ᱮᱞᱟᱠᱟ ᱨᱮᱠᱚ ᱦᱩᱫᱤᱥ ᱧᱟᱢ ᱠᱮᱜᱼᱟ ᱡᱮ ᱵᱚᱞᱮ ᱟᱹᱰᱤ ᱟᱸᱴ ᱠᱚ ᱠᱚᱪᱞᱚᱱᱮᱫ ᱠᱚᱣᱟ᱾ ᱡᱮᱞᱮᱠᱟ ᱥᱟᱫᱷᱟᱨᱚᱱ ᱢᱤᱫᱴᱮᱱ ᱮᱠᱡᱟᱢᱯᱚᱞ ᱤᱧ ᱞᱟᱹᱭ ᱠᱷᱟᱱ ᱡᱮ ᱵᱚᱞᱮ ᱢᱤᱫᱴᱮᱱ ᱠᱟᱰᱟ ᱱᱟᱦᱮᱞ ᱛᱮᱢ ᱥᱤ ᱠᱷᱟᱱ 1 ᱴᱟᱠᱟ ᱴᱮᱠᱥ ᱮᱢᱚᱜ ᱡᱟᱹᱨᱩᱲᱟ, ᱥᱮ ᱮᱢᱚᱜ ᱡᱟᱹᱨᱩᱲ ᱠᱟᱱ ᱛᱟᱦᱮᱸ ᱠᱟᱱ ᱛᱟᱠᱚᱣᱟ᱾ ᱰᱟᱝᱨᱟ ᱱᱟᱦᱮᱞ ᱠᱷᱟᱡ ᱫᱚ 8 ᱟᱱᱟ᱾ ᱢᱮᱱᱠᱷᱟᱱ ᱩᱱ ᱥᱚᱢᱚᱭ ᱫᱚ ᱚᱱᱟ ᱯᱚᱭᱥᱟ ᱦᱚᱸ ᱟᱹᱰᱤ ᱩᱛᱟᱹᱨ ᱯᱚᱭᱥᱟ ᱛᱟᱦᱮᱸ ᱠᱟᱱᱟ, ᱟᱵᱚ ᱦᱚᱲ ᱠᱚ ᱵᱟᱠᱚ ᱮᱢ ᱫᱟᱲᱮᱭᱟᱜ ᱠᱟᱱ ᱛᱟᱦᱮᱱᱟ᱾ ᱴᱷᱤᱠ ᱚᱱᱟ ᱚᱠᱛᱮ ᱨᱮᱜᱮ ᱥᱤᱫᱩ ᱠᱟᱹᱱᱦᱩ ᱥᱮ ᱪᱟᱸᱫᱽ ᱵᱷᱟᱭᱨᱳ ᱩᱱᱠᱩ ᱫᱚ ᱱᱚᱣᱟ ᱠᱚ ᱵᱩᱡᱷᱟᱹᱣ ᱧᱟᱢ ᱠᱮᱫᱟ ᱡᱮ ᱵᱚᱞᱮ ᱱᱚᱣᱟ ᱫᱚ ᱟᱵᱚ ᱠᱚ ᱠᱚᱪᱞᱚᱱᱮᱫ ᱵᱚ ᱠᱟᱱᱟ, ᱟᱵᱚᱣᱟᱜ ᱡᱟᱭᱜᱟ ᱠᱟᱱᱟ, ᱟᱵᱚᱣᱟᱜ ᱮᱨᱤᱭᱟ ᱠᱟᱱᱟ, ᱩᱱᱠᱩ ᱵᱤᱫᱮᱥ ᱠᱷᱚᱱ ᱦᱮᱡ ᱠᱟᱛᱮ ᱱᱚᱰᱮ ᱟᱵᱚ ᱠᱚ ᱠᱚᱪᱞᱚᱱᱮᱫ ᱵᱚᱱ ᱠᱟᱱ ᱛᱟᱦᱮᱸ ᱠᱟᱱᱟ᱾ ᱚᱱᱟ ᱤᱭᱟᱹᱛᱮ ᱢᱚᱴᱟᱢᱩᱴᱤ ᱤᱛᱤᱦᱟᱥ ᱞᱮᱠᱟᱛᱮ ᱵᱟᱰᱟᱭᱚᱜ ᱠᱟᱱᱟ ᱡᱮ 1855, ᱦᱮᱸ, 1855 ᱥᱟᱞ ᱠᱚᱨᱮ ᱠᱷᱚᱱ ᱢᱚᱴᱟᱢᱩᱴᱤ 56, ᱢᱟᱱᱮ 56 ᱦᱟᱹᱵᱤᱡ ᱛᱮ ᱩᱱᱠᱩ ᱫᱚ ᱢᱤᱫᱴᱮᱱ ᱠᱚ ᱜᱚᱴᱟ ᱠᱮᱫᱟ, ᱥᱮᱠᱚ ᱜᱚᱴᱟ ᱟᱛᱳ ᱟᱛᱳ ᱪᱟᱞᱟᱣ ᱠᱟᱛᱮ ᱠᱚ ᱞᱟᱹᱭᱟᱫ ᱠᱚᱣᱟ ᱡᱮ ᱵᱚᱞᱮ ᱱᱚᱣᱟ ᱵᱤᱨᱳᱫᱷ ᱨᱮ ᱟᱵᱚ ᱛᱤᱸᱜᱩ ᱡᱟᱹᱨᱩᱲ ᱛᱟᱵᱚᱱᱟ, ᱟᱵᱚᱣᱟᱜ ᱨᱟᱡᱽ ᱯᱟᱴ ᱟᱵᱚ ᱛᱮᱵᱚᱱ ᱪᱟᱞᱟᱣ ᱵᱟᱱᱟᱣᱟ, ᱟᱵᱚᱨᱮᱱ ᱢᱟᱹᱡᱷᱤ ᱯᱟᱨᱟᱱᱤᱠ ᱥᱮ ᱟᱵᱚᱣᱟᱜ ᱯᱚᱧᱪᱟᱭᱮᱛ ᱠᱚ ᱟᱵᱚ ᱛᱮᱵᱚᱱ ᱪᱟᱞᱟᱣ ᱵᱟᱱᱟᱣᱟ, ᱩᱱᱠᱩ ᱟᱱᱰᱟᱨ ᱨᱮᱫᱚ ᱵᱟᱵᱚᱱ ᱛᱟᱦᱮᱱᱟ᱾ ᱛᱚ ᱚᱱᱮ ᱚᱱᱟ ᱮᱜᱮᱱᱥᱴ ᱨᱮ ᱩᱱᱠᱩ ᱫᱚ ᱢᱤᱫᱴᱮᱱ ᱦᱩᱞ ᱞᱟᱹᱜᱤᱫ ᱛᱮ ᱥᱮ ᱩᱱᱠᱩ ᱮᱜᱮᱱᱥᱴ ᱨᱮ ᱞᱟᱹᱲᱦᱟᱹᱭ ᱞᱟᱹᱜᱤᱫ ᱛᱮ, ᱵᱨᱤᱴᱤᱥ ᱠᱚ ᱞᱟᱜᱟ ᱠᱚ ᱞᱟᱹᱜᱤᱫ ᱛᱮ, ᱚᱱᱟ ᱨᱟᱡᱽᱯᱟᱴ ᱩᱱᱠᱩ ᱴᱷᱮᱱ ᱠᱷᱚᱱ ᱟᱹᱫᱟᱹᱭ ᱩᱰᱩᱠ ᱞᱟᱹᱜᱤᱫ ᱛᱮ ᱩᱱᱠᱩ ᱫᱚ ᱢᱟᱱᱮ ᱛᱮᱦᱮᱧᱟᱜ ᱫᱤᱱ ᱚᱠᱟᱴᱟᱜ ᱫᱚ 30 ᱡᱩᱱ 1855 ᱨᱮ ᱩᱱᱠᱩ ᱫᱚ ᱵᱷᱚᱜᱽᱱᱟᱰᱤ ᱟᱛᱳ ᱨᱮ ᱢᱤᱫᱴᱮᱱ ᱵᱟᱲᱮ ᱫᱟᱨᱮ ᱵᱩᱴᱟᱹ ᱨᱮ ᱩᱱᱠᱩ ᱫᱚᱠᱚ ᱡᱟᱨᱣᱟ ᱞᱮᱫ ᱠᱚᱣᱟ᱾ ᱟᱨ ᱚᱸᱰᱮ ᱠᱷᱚᱱ ᱜᱮ ᱩᱱᱠᱩ ᱫᱚ ᱱᱚᱣᱟ ᱦᱩᱞ ᱞᱟᱹᱜᱤᱫ ᱛᱮ, ᱦᱩᱞ ᱵᱚᱞᱮ ᱵᱨᱤᱴᱤᱥ ᱠᱚ ᱞᱟᱜᱟ ᱠᱚᱣᱟ ᱢᱮᱱ ᱠᱟᱛᱮ, ᱥᱮ ᱩᱱᱠᱩ ᱠᱚ ᱜᱚᱡ ᱠᱚᱣᱟ ᱢᱮᱱ ᱠᱟᱛᱮ, ᱩᱱᱠᱩ ᱫᱚ ᱦᱚᱲ ᱠᱚ ᱡᱟᱨᱣᱟ ᱞᱮᱫ ᱠᱚᱣᱟ, ᱨᱟᱱᱟ ᱡᱚᱰ ᱞᱮᱫ ᱠᱚᱣᱟ ᱠᱚ᱾ ᱟᱨ ᱚᱸᱰᱮ ᱠᱚ ᱨᱟᱱᱟ ᱡᱚᱰ ᱠᱟᱛᱮ ᱜᱮ ᱩᱱᱠᱩ ᱫᱚ ᱚᱱᱟ ᱦᱩᱞ ᱞᱟᱹᱜᱤᱫ ᱠᱚ ᱩᱰᱩᱠ ᱞᱮᱱᱟ᱾ ᱟᱨ ᱚᱱᱠᱟ ᱛᱮ ᱩᱱᱠᱩ ᱵᱨᱤᱴᱤᱥ ᱠᱚᱠᱚ ᱞᱟᱜᱟ ᱧᱤᱨ ᱠᱮᱫ ᱠᱚᱛᱮ ᱛᱮᱦᱮᱧ ᱫᱚ ᱩᱱᱠᱩᱣᱟᱜ ᱛᱮ ᱟᱠᱚᱣᱟᱜ ᱨᱟᱡᱽᱯᱟᱴ ᱥᱮ ᱟᱠᱚᱣᱟᱜ ᱚᱫᱷᱤᱠᱟᱨ ᱚᱠᱟᱴᱟᱜ ᱛᱟᱦᱮᱸ ᱠᱟᱱᱟ, ᱚᱱᱟ ᱫᱚᱠᱚ ᱧᱟᱢ ᱠᱮᱫᱟ᱾ ᱟᱫᱚ ᱚᱱᱟ ᱫᱤᱱ ᱜᱮ ᱛᱮᱦᱮᱧ ᱟᱵᱚ ᱥᱟᱱᱛᱟᱞ ᱫᱚ ᱥᱮ ᱟᱵᱚ ᱡᱚᱛᱚ ᱟᱹᱫᱤᱵᱟᱹᱥᱤ ᱡᱟᱹᱛ ᱫᱚ ᱛᱮᱦᱮᱧᱟᱜ ᱫᱤᱱ ᱵᱚᱱ ᱫᱤᱥᱟᱹᱭᱮᱫ ᱠᱟᱱᱟ ᱟᱨ ᱵᱚᱱ ᱢᱟᱱᱟᱣᱮᱫ ᱠᱟᱱᱟ ᱡᱮ ᱵᱚᱞᱮ ᱩᱱᱠᱤᱱ ᱫᱚ ᱟᱵᱚᱨᱮᱱ ᱦᱩᱞ ᱜᱩᱨᱩ ᱥᱮ ᱢᱤᱫᱴᱮᱱ ᱵᱩᱜᱤᱭᱟᱜ ᱟᱹᱜᱩᱭ ᱞᱟᱹᱜᱤᱫ ᱥᱮ ᱥᱟᱹᱫᱷᱤᱱ ᱨᱮᱱ ᱜᱩᱨᱩ ᱠᱟᱱᱟ ᱠᱤᱱ ᱢᱮᱱ ᱠᱟᱛᱮ, ᱵᱚᱞᱮ ᱥᱮ ᱥᱟᱱᱛᱟᱞ ᱨᱮᱱ ᱥᱟᱹᱫᱷᱤᱱ ᱨᱮᱱ ᱜᱩᱨᱩ ᱠᱟᱱᱟ ᱠᱤᱱ ᱢᱮᱱ ᱠᱟᱛᱮ ᱩᱱᱠᱤᱱᱟᱜ ᱫᱤᱱ ᱟᱵᱚ ᱫᱚᱵᱚᱱ ᱫᱤᱥᱟᱹᱭᱮᱫ ᱠᱟᱱᱟ᱾ ᱟᱨ ᱚᱱᱟ ᱜᱮᱵᱚᱱ ᱟᱵᱚ ᱫᱚ ᱢᱮᱛᱟᱜ ᱠᱟᱱᱟ ᱦᱩᱞ ᱫᱤᱵᱚᱥ᱾ ᱦᱩᱞ ᱫᱤᱵᱚᱥ᱾ ᱨᱟᱱᱟ ᱡᱚᱰ ᱫᱚ ᱤᱧ ᱫᱩᱧ ᱢᱮᱱᱟ ᱵᱚᱞᱮ ᱦᱚᱲ ᱠᱚ ᱡᱟᱨᱣᱟ ᱞᱮᱫ ᱠᱚᱣᱟ, ᱚᱱᱟ ᱫᱚ ᱨᱟᱱᱟ ᱡᱚᱰ ᱱᱟᱠᱚ, ᱚᱱᱟ ᱛᱟᱭᱚᱢ ᱩᱱᱠᱩ ᱫᱚ ᱦᱩᱞ ᱞᱟᱹᱜᱤᱫ ᱠᱚ ᱩᱰᱩᱠ ᱮᱱᱟ᱾ ᱛᱚ ᱦᱩᱞ ᱫᱤᱵᱚᱥ, ᱚᱱᱟ ᱤᱧ ᱫᱩᱧ ᱢᱮᱱ ᱦᱚᱪᱚᱭᱮᱫ ᱠᱟᱱᱟ᱾ ᱦᱮᱸ᱾ ᱚᱱᱟ ᱠᱷᱟᱴᱚ ᱛᱮ ᱡᱮᱱᱚ ᱚᱱᱟ ᱟᱨ ᱢᱤᱫ ᱫᱚᱢᱮ ᱢᱮᱱ ᱞᱮᱠᱷᱟᱱ ᱚᱱᱟ ᱦᱩᱞ ᱢᱟᱱᱮ ᱫᱚ ᱪᱮᱫ ᱵᱚᱱ ᱢᱮᱱ ᱠᱮᱭᱟ? ᱦᱩᱞ ᱢᱟᱱᱮ ᱫᱚ ᱮᱱᱛᱮᱫ ᱞᱟᱹᱲᱦᱟᱹᱭ᱾ ᱞᱮᱠᱟ ᱢᱟᱱᱮ ᱡᱩᱫᱤ ᱪᱮᱫ ᱮᱴᱟᱜ ᱞᱟᱹᱜᱤᱫ ᱵᱤᱥᱥᱚ ᱡᱩᱫᱽᱫᱷᱚ, ᱦᱮᱸ᱾ ᱵᱤᱥᱥᱚ ᱡᱩᱫᱽᱫᱷᱚ, ᱵᱤᱫᱮᱥ ᱨᱮᱱ ᱥᱟᱶᱛᱮ ᱞᱟᱹᱲᱦᱟᱹᱭ, ᱦᱩᱞ, ᱚᱱᱟ ᱫᱚ ᱦᱩᱞ ᱠᱟᱱᱟ ᱮᱱᱛᱮᱫ, ᱦᱚᱲ ᱛᱮᱫᱚ ᱦᱩᱞ ᱵᱚᱱ ᱢᱮᱱᱟ᱾ ᱦᱮᱸ᱾ ᱵᱚᱞᱮ ᱦᱩᱞ ᱟᱸᱡᱚᱢ ᱞᱮᱠᱷᱟᱱ ᱜᱮ ᱮᱱᱛᱮ ᱵᱚᱞᱮ ᱪᱮᱠᱟ ᱞᱮᱱᱠᱷᱟᱱ ᱪᱚ ᱚᱱᱟ ᱩᱵ ᱠᱚ ᱨᱩ ᱨᱩᱣᱟᱹᱜᱼᱟ᱾ ᱤᱧ ᱫᱚ ᱨᱩ ᱨᱩᱣᱟᱹᱜ ᱛᱤᱧ, ᱨᱩ ᱨᱩᱣᱟᱹᱧ ᱛᱤᱧᱟᱹ ᱩᱵ ᱠᱚ᱾ ᱦᱩᱞ ᱢᱟᱱᱮ ᱟᱹᱰᱤ ᱢᱤᱫᱴᱮᱱ ᱥᱮᱱᱴᱤᱢᱮᱱᱴ ᱣᱟᱨᱰ ᱠᱟᱱᱟ ᱮᱱᱛᱮ᱾ ᱵᱤᱥᱥᱚ ᱡᱩᱫᱽᱫᱷᱚ, ᱢᱤᱫ ᱦᱚᱲ ᱥᱟᱶᱛᱮ ᱞᱟᱹᱲᱦᱟᱹᱭ, ᱚᱠᱚᱭ ᱫᱚ ᱟᱢ ᱵᱤᱨᱳᱫᱷ ᱨᱮ ᱦᱮᱡ ᱠᱟᱱᱟ, ᱟᱢᱨᱮᱱ ᱵᱟᱹᱭᱨᱤ ᱥᱟᱶᱛᱮᱢ ᱞᱟᱹᱲᱦᱟᱹᱭᱟ, ᱚᱱᱟ ᱫᱚ ᱢᱤᱫᱴᱮᱱ ᱦᱩᱞ ᱠᱟᱱᱟ, ᱵᱤᱥᱥᱚ ᱡᱩᱫᱽᱫᱷᱚ᱾ ᱦᱮᱸ ᱢᱟ, ᱱᱩᱭ ᱫᱟᱫᱟ ᱦᱚᱸ ᱟᱹᱰᱤ ᱥᱟᱨᱦᱟᱣ ᱵᱚᱱ ᱮᱢᱟᱭ ᱠᱟᱱᱟ᱾ ᱟᱭᱢᱟ ᱠᱟᱛᱷᱟ ᱜᱮ ᱞᱟᱹᱭᱟᱫ ᱵᱚᱱᱟ ᱟᱨ ᱥᱮ ᱵᱟᱰᱟᱭ ᱦᱚᱪᱚ ᱠᱮᱫ ᱵᱚᱱ ᱧᱩᱛᱩᱢ ᱛᱮ, ᱟᱨ ᱥᱮ ᱟᱡ ᱦᱚᱸᱭ ᱵᱟᱰᱟᱭ ᱠᱟᱱ ᱛᱮ, ᱟᱫᱚ ᱧᱩᱛᱩᱢ ᱢᱟ ᱵᱟᱪᱮ ᱵᱚᱱ ᱠᱩᱞᱤ ᱟᱠᱟᱫᱮ, ᱫᱟᱫᱟ ᱧᱩᱛᱩᱢ ᱵᱟᱝ ᱪᱮᱫ? ᱤᱧᱟᱹᱜ ᱧᱩᱛᱩᱢ ᱫᱚ ᱠᱟᱱᱟ ᱵᱩᱫᱷᱨᱟᱹᱭ ᱴᱩᱰᱩ, ᱟᱨ ᱤᱧᱟᱹᱜ ᱵᱩᱠᱟᱹ ᱛᱚᱯᱟ ᱟᱛᱳ ᱫᱚ ᱠᱟᱱ ᱛᱤᱧᱟᱹ, ᱦᱚᱲ ᱛᱮᱫᱚ ᱠᱚ ᱢᱮᱱᱟ ᱡᱩᱞᱟᱹᱭᱜᱟᱸᱣ, ᱟᱨ ᱫᱤᱠᱩ ᱛᱮᱫᱚ ᱩᱫᱽᱞᱟᱹᱜᱩᱲᱤ, 9 ᱴᱩ ᱩᱫᱽᱞᱟᱹᱜᱩᱲᱤ᱾ ᱟᱨ ᱱᱤᱛ ᱤᱧᱤᱧ ᱛᱟᱦᱮᱱ ᱠᱟᱱ ᱫᱚ ᱦᱟᱨᱟᱯᱩᱛᱟᱹ ᱜᱚᱥᱟᱭᱜᱟᱸᱣ ᱨᱤᱧ ᱛᱟᱦᱮᱱ ᱠᱟᱱᱟ᱾ ᱦᱮᱸ ᱢᱟ, ᱟᱭᱢᱟ ᱡᱚᱦᱟᱨ᱾ ᱟᱹᱰᱤ ᱟᱪᱪᱷᱟ, ᱱᱚᱛᱮ ᱦᱚᱸ ᱱᱟᱥᱮᱭᱟᱜ ᱟᱹᱰᱤ ᱠᱟᱡᱟᱠ ᱯᱮ ᱵᱟᱪᱷᱟᱣ ᱫᱟ, ᱢᱟ ᱟᱫᱚ ᱱᱚᱛᱮ ᱦᱚᱸ ᱱᱟᱥᱮᱭᱟᱜ ᱠᱚᱭᱚᱜ ᱞᱮᱯᱮ, ᱡᱮ ᱠᱷᱟᱹᱞᱤ ᱢᱤᱫ ᱵᱟᱨ ᱠᱟᱛᱷᱟ ᱞᱮ ᱠᱩᱞᱤ ᱯᱮᱭᱟ, ᱡᱮ ᱢᱤᱫᱴᱮᱡ ᱵᱷᱤᱰᱤᱭᱳ ᱞᱮ ᱵᱮᱱᱟᱣ ᱫᱟ, ᱞᱟᱡᱟᱣ ᱛᱮᱫᱚ ᱟᱞᱚ ᱯᱮ ᱫᱟᱹᱲᱟ, ᱥᱮ ᱤᱱᱟᱹ ᱵᱚᱛᱚᱨ ᱫᱚ ᱪᱮᱫ ᱦᱚᱸ ᱵᱟᱝ᱾ ᱡᱮ ᱠᱩᱞᱤ ᱫᱚ ᱱᱚᱣᱟ ᱜᱮ, ᱡᱮ ᱛᱮᱦᱮᱧᱟᱜ ᱫᱤᱱ ᱚᱠᱟᱴᱟᱜ ᱵᱚᱱ ᱢᱟᱱᱟᱣ ᱮᱫᱟ ᱥᱮ ᱵᱚᱱ ᱦᱮᱡ ᱟᱠᱟᱱ, ᱡᱮ ᱪᱮᱫ ᱵᱤᱥᱚᱭ ᱛᱮ ᱵᱟᱝ ᱯᱮ ᱦᱮᱡ ᱟᱠᱟᱱ, ᱪᱮᱫ ᱞᱟᱹᱜᱤᱫ ᱵᱟᱝ ᱯᱮ ᱦᱮᱡ ᱟᱠᱟᱱ, ᱛᱷᱚᱲᱟ ᱯᱮ ᱵᱟᱰᱟᱭ ᱜᱮᱭᱟ ᱥᱮ ᱵᱟᱝ, ᱚᱱᱟ ᱜᱮ ᱠᱩᱞᱤ᱾ ᱢᱟᱥᱮ, ᱟᱪᱪᱷᱟ, ᱚᱱᱟ ᱵᱟᱯᱮ ᱞᱟᱹᱭ ᱨᱮᱦᱚᱸ, ᱟᱪᱪᱷᱟ, ᱵᱟᱨᱭᱟ ᱜᱤᱧ ᱠᱩᱞᱤᱭᱟ ᱡᱮ ᱠᱚ ᱥᱚᱦᱤᱫ ᱵᱟᱲᱟ ᱞᱮᱱ, ᱟᱪᱪᱷᱟ, ᱥᱚᱦᱤᱫ ᱞᱮᱱ ᱩᱱᱠᱤᱱ ᱵᱟᱨᱭᱟᱣᱟᱜ ᱧᱩᱛᱩᱢ ᱯᱮ ᱞᱟᱹᱭ ᱞᱮᱠᱷᱟᱡ ᱦᱚᱸ ᱦᱩᱭ ᱠᱚᱜᱼᱟ, ᱢᱟᱥᱮ᱾ ᱥᱤᱫᱟᱹ ᱠᱟᱹᱱᱦᱩ ᱮᱱᱰ ᱪᱟᱸᱫᱽ ᱵᱷᱟᱭᱨᱳ᱾ ᱟᱪᱪᱷᱟ, ᱴᱷᱤᱠ᱾ ᱟᱪᱪᱷᱟ, ᱦᱳᱭ, ᱥᱤᱫᱟᱹ ᱠᱟᱹᱱᱦᱩ ᱟᱨ ᱪᱟᱸᱫᱽ ᱵᱷᱟᱭᱨᱳ, ᱵᱟᱝ? ᱟᱪᱪᱷᱟ, ᱟᱨ ᱱᱩᱠᱤᱱ ᱫᱚᱠᱟᱱᱤ ᱵᱟᱰᱟᱭᱟ ᱥᱮ ᱵᱟᱝ? ᱱᱩᱭ ᱦᱚᱸᱵᱚᱱ ᱠᱩᱞᱤᱭᱮᱭᱟ᱾ ᱟᱪᱪᱷᱟ, ᱩᱱᱤ ᱠᱟᱱᱟᱭ ᱟᱥᱚᱞ ᱢᱟᱹᱞᱤᱠ ᱫᱚ᱾ ᱟᱪᱪᱷᱟ, ᱟᱥᱚᱞ ᱢᱟᱹᱞᱤᱠ ᱜᱮᱵᱚᱱ ᱠᱩᱞᱤ ᱠᱟᱭ ᱞᱮᱜᱮ, ᱩᱱᱤ ᱛᱷᱚᱲᱟᱭ ᱵᱟᱰᱟᱭᱟ ᱥᱮ ᱵᱟᱝ? ᱦᱳᱭ ᱥᱮ᱾ ᱪᱮᱫ ᱤᱧ ᱨᱚᱲᱟ ᱟᱫᱚ? ᱪᱮᱫ? ᱡᱮᱱᱮᱵᱟ, ᱟᱪᱪᱷᱟ, ᱩᱱᱠᱤᱱ ᱥᱚᱦᱤᱫ ᱠᱚᱣᱟᱜ ᱧᱩᱛᱩᱢᱮᱢ ᱞᱟᱹᱭ ᱞᱮᱠᱷᱟᱡ ᱦᱩᱭᱩᱜ ᱜᱮᱭᱟ᱾ ᱥᱤᱫᱟᱹ ᱠᱟᱹᱱᱦᱩ, ᱪᱟᱸᱫᱽ ᱵᱷᱟᱭᱨᱳ᱾ ᱟᱪᱪᱷᱟ, ᱟᱨᱦᱚᱸᱢ ᱫᱤᱥᱟᱹᱭᱮᱫᱟ? ᱟᱨᱦᱚᱸ ᱢᱮᱱᱟᱜ ᱠᱚᱣᱟ ᱟᱭᱢᱟ ᱜᱮ᱾ ᱟᱪᱪᱷᱟ, ᱦᱮᱸ, ᱟᱨ ᱩᱱᱠᱩ, ᱟᱪᱪᱷᱟ, ᱱᱚᱛᱮ ᱛᱷᱚᱲᱟ ᱪᱷᱟᱛᱟ ᱨᱟᱠᱟᱵ ᱧᱚᱜ ᱞᱮᱛᱟ ᱯᱮ ᱜᱮ᱾ ᱟᱪᱪᱷᱟ, ᱱᱟᱥᱮᱭᱟᱜ, ᱢᱟ ᱮᱱᱛᱮ ᱦᱮᱡ ᱞᱮᱱ ᱢᱮ ᱱᱟᱥᱮ, ᱱᱟᱥᱮᱭᱟᱜ᱾ ᱪᱮᱫ ᱞᱟᱡᱟᱜ ᱠᱟᱱᱟ ᱯᱮ? ᱵᱟᱝ, ᱵᱟᱝ, ᱟᱞᱚ ᱯᱮ ᱵᱚᱛᱚᱨᱚᱜᱼᱟ᱾ ᱥᱚᱸᱜᱮ ᱠᱚ ᱫᱟᱹᱲ ᱪᱟᱵᱟ ᱠᱮᱫ ᱛᱟᱢ᱾ ᱟᱫᱚ ᱟᱪᱪᱷᱟᱧ ᱠᱩᱞᱤ ᱢᱮᱭᱟ ᱡᱮ ᱛᱮᱦᱮᱧᱟᱜ ᱫᱤᱱ, ᱟᱪᱪᱷᱟ, ᱩᱱᱠᱤᱱ ᱵᱟᱨᱭᱟ ᱥᱚᱦᱤᱫᱟᱜ ᱧᱩᱛᱩᱢ ᱮᱢ ᱞᱟᱹᱭ ᱫᱟᱲᱮ ᱠᱮᱭᱟ? ᱵᱟᱨᱭᱟ ᱠᱤᱱ ᱥᱚᱦᱤᱫ ᱞᱮᱱ, ᱵᱟᱨᱭᱟ ᱢᱚᱛᱚ ᱫᱚ ᱵᱟᱝ, ᱟᱭᱢᱟ ᱠᱚ ᱥᱚᱦᱤᱫ ᱞᱮᱱᱟ, ᱟᱫᱚ ᱵᱟᱨ ᱦᱚᱲᱟᱜ ᱧᱩᱛᱩᱢ ᱮᱢ ᱞᱟᱹᱭ ᱫᱟᱲᱮ ᱠᱮᱭᱟ? ᱵᱟᱹᱧ ᱞᱟᱹᱭ ᱫᱟᱲᱮᱭᱟᱜᱼᱟ᱾ ᱵᱟᱢ ᱞᱟᱹᱭ ᱫᱟᱲᱮᱭᱟᱜᱼᱟ? ᱟᱪᱪᱷᱟ, ᱴᱷᱤᱠ ᱜᱮᱭᱟ᱾ ᱦᱮᱸ, ᱞᱟᱡᱟᱜ ᱠᱟᱱᱟᱭ᱾ ᱟᱪᱪᱷᱟ, ᱴᱷᱤᱠ ᱜᱮᱭᱟ, ᱢᱟ ᱱᱚᱛᱮ᱾ ᱢᱟ, ᱟᱹᱰᱤ ᱟᱞᱜᱟ ᱯᱨᱚᱥᱱᱚ ᱠᱟᱱᱟ᱾ ᱞᱟᱭᱞᱟᱢᱩᱱᱤᱢ ᱧᱮᱞ ᱠᱟᱜ ᱜᱮᱭᱟ ᱥᱮ ᱵᱟᱝ? ᱞᱟᱭᱞᱟᱢᱩᱱᱤ ᱢᱟᱱᱮ ᱵᱟᱨ ᱠᱤᱥᱤᱢ ᱢᱮᱱᱟᱜᱼᱟ, ᱠᱚᱲᱟ ᱵᱟᱝ ᱞᱟᱭᱞᱟᱢᱩᱱᱤᱢ ᱠᱩᱞᱤᱭᱮᱫᱤᱧ ᱛᱟᱦᱮᱸᱫ᱾ ᱦᱚᱸ, ᱡᱟᱦᱟᱸᱴᱟᱜ ᱞᱟᱭᱞᱟᱢᱩᱱᱤ ᱜᱮ, ᱛᱤᱱᱟᱹᱜ ᱞᱟᱭᱞᱟᱢᱩᱱᱤ ᱩᱰᱩᱠ ᱠᱟᱱᱟ, ᱚᱱᱟᱢ ᱵᱟᱰᱟᱭᱟ ᱥᱮ ᱵᱟᱝ? ᱚᱱᱟ ᱜᱤᱫᱽᱨᱟᱹ ᱮᱲᱮ ᱞᱮᱠᱟ ᱫᱚ ᱚᱱᱟ ᱠᱚ ᱢᱟᱧ ᱵᱟᱰᱟᱭ ᱜᱮᱭᱟ᱾ ᱟᱪᱪᱷᱟ, ᱴᱷᱤᱠ ᱜᱮᱭᱟ᱾ ᱟᱫᱚ ᱛᱚᱵᱮ ᱚᱱᱟᱢ ᱵᱟᱰᱟᱭ ᱠᱷᱟᱡ ᱛᱮᱦᱮᱧᱟᱜ ᱫᱤᱱ ᱨᱮᱭᱟᱜ ᱵᱤᱥᱚᱭ ᱛᱷᱚᱲᱟᱢ ᱵᱟᱰᱟᱭᱟ ᱥᱮ ᱵᱟᱝ ᱡᱮ ᱛᱮᱦᱮᱧ ᱪᱮᱫᱟᱜ ᱵᱚᱱ ᱡᱟᱨᱣᱟ ᱟᱠᱟᱱᱟ? ᱵᱤᱥᱚᱭ ᱫᱚ ᱡᱚᱛᱚ ᱦᱚᱲ ᱜᱮᱵᱚᱱ ᱵᱟᱲᱟᱭᱟ᱾ ᱛᱮᱦᱮᱧ ᱫᱤᱱ ᱨᱮ ᱚᱠᱟᱴᱟᱜ ᱫᱚ 1885 ᱨᱮ ᱫᱩᱞᱟᱹᱭ ᱢᱟᱦᱟ ᱦᱩᱭ ᱞᱮᱱ ᱥᱮ ᱫᱩᱯᱲᱩᱵ ᱦᱩᱭ ᱞᱮᱱ ᱵᱨᱤᱴᱤᱥ ᱠᱚ ᱱᱤᱭᱮᱛᱮ᱾ ᱫᱮᱱ ᱤᱱ ᱚᱱᱟᱜᱮ ᱫᱤᱵᱚᱥ ᱠᱚ ᱯᱟᱞᱚᱱ ᱮᱫᱟ, ᱵᱨᱤᱴᱤᱥ ᱠᱚ ᱞᱟᱜᱟ ᱠᱮᱫ ᱠᱚᱛᱮ᱾ ᱟᱨ ᱡᱚᱛᱚᱣᱟᱜ ᱵᱚᱱ ᱵᱩᱡᱷᱟᱹᱣᱟ, ᱪᱮᱫ ᱤᱱᱟᱹ ᱠᱷᱚᱱ ᱞᱟᱹᱭ ᱵᱚᱱᱟ᱾ ᱟᱪᱪᱷᱟ, ᱴᱷᱤᱠ ᱜᱮᱭᱟ᱾ ᱟᱫᱚ ᱢᱩᱪᱟᱹᱫ ᱨᱮ ᱱᱚᱣᱟ ᱜᱤᱧ ᱠᱩᱞᱤ ᱢᱮᱭᱟ ᱡᱮ ᱩᱱᱠᱩ ᱥᱚᱦᱤᱫ ᱠᱚᱣᱟᱜ, ᱞᱤᱰᱟᱨᱥ ᱠᱚᱣᱟᱜ ᱧᱩᱛᱩᱢᱮᱢ ᱞᱟᱹᱭ ᱫᱟᱲᱮᱭᱟᱜᱼᱟ, ᱚᱠᱚᱭ ᱠᱚ ᱥᱚᱦᱤᱫ ᱞᱮᱱᱟ? ᱮᱠᱪᱩᱭᱮᱞᱤ ᱤᱛᱤᱦᱟᱥ ᱨᱮ ᱵᱟᱨ ᱦᱚᱲ, ᱯᱮ ᱦᱚᱲ, ᱯᱩᱱ ᱦᱚᱲ ᱜᱟᱱᱟᱜ ᱧᱩᱛᱩᱢ ᱠᱚ ᱢᱮᱱᱥᱚᱱ ᱠᱟᱜᱼᱟ, ᱵᱟᱫ ᱵᱟᱹᱠᱤᱭᱟᱜ ᱫᱚ ᱵᱟᱠᱚ ᱢᱮᱱᱥᱚᱱ ᱠᱟᱜᱼᱟ᱾ ᱦᱮᱸ, ᱩᱱᱠᱩ ᱠᱚᱣᱟᱜ ᱧᱩᱛᱩᱢ ᱜᱮ᱾ ᱥᱤᱫᱚ ᱠᱟᱹᱱᱦᱩ, ᱡᱷᱟᱱᱚ ᱟᱨ ᱤᱭᱟᱹ, ᱢᱤᱫᱴᱮᱡ ᱫᱚ ᱤᱧᱟᱹᱜ ᱦᱤᱲᱤᱧ ᱧᱚᱜ ᱠᱟᱜᱼᱟ᱾ ᱦᱟᱱᱛᱮ, ᱦᱟᱱᱛᱮ, ᱦᱟᱱᱛᱮ᱾ ᱵᱟᱝ, ᱢᱟ᱾ ᱢᱟᱥᱮ ᱦᱟᱱᱛᱮ ᱠᱚᱭᱚᱜ ᱞᱮᱯᱮ ᱢᱤᱫ ᱜᱷᱟᱹᱲᱤ ᱥᱮ᱾ ᱠᱷᱟᱹᱞᱤ, ᱠᱷᱟᱹᱞᱤ ᱟᱹᱪᱩᱨᱚᱜ ᱯᱮ᱾ ᱢᱟ ᱦᱟᱱᱛᱮ ᱵᱟᱠᱚ ᱠᱚᱭᱚᱜᱟ, ᱟᱢ ᱜᱮ ᱱᱚᱛᱮ ᱦᱤᱡᱩᱜ ᱢᱮ᱾ ᱟᱢ ᱜᱮ ᱦᱟᱸᱰᱮ ᱦᱤᱡᱩᱜ ᱢᱮ ᱥᱩᱨ ᱨᱮ᱾ ᱦᱮᱸ, ᱦᱮᱸ, ᱠᱚᱭᱚᱜ ᱯᱮ, ᱵᱟᱝ ᱪᱤᱠᱟᱹᱣ ᱠᱟᱱᱟ᱾ ᱟᱪᱪᱷᱟ, ᱵᱚᱨᱪᱚᱝ ᱮᱢ ᱥᱩᱨ ᱧᱚᱜ ᱫᱟᱲᱮᱭᱟᱜᱼᱟ, ᱥᱩᱨ ᱧᱚᱜᱚᱜ ᱢᱮ᱾ ᱟᱪᱪᱷᱟ, ᱤᱭᱟᱹ ᱞᱮ ᱠᱩᱞᱤ ᱯᱮᱭᱟ ᱡᱮ ᱱᱚᱣᱟ ᱛᱮᱦᱮᱧᱟᱜ ᱫᱤᱱ ᱫᱚ ᱪᱮᱫ ᱞᱟᱹᱜᱤᱫ ᱵᱚᱱ ᱢᱟᱱᱟᱣ ᱮᱫᱟ, ᱚᱱᱟ ᱱᱟᱥᱮᱭᱟᱜ ᱥᱮ ᱤᱱᱟᱹ ᱵᱟᱯᱮ ᱞᱟᱹᱭ ᱞᱮᱠᱷᱟᱱ᱾ ᱟᱪᱪᱷᱟ, ᱵᱟᱨᱭᱟ, ᱟᱪᱪᱷᱟᱧ ᱠᱩᱞᱤ ᱞᱮ, ᱞᱟᱭᱞᱟᱢᱩᱱᱤ ᱯᱮ ᱧᱮᱞ ᱠᱟᱜ ᱜᱮᱭᱟ? ᱦᱮᱸ, ᱧᱮᱞ ᱠᱟᱜ ᱜᱮᱭᱟᱞᱮ᱾ ᱚᱠᱟᱴᱟᱜ, ᱛᱤᱱᱟᱹᱜ ᱞᱟᱭᱞᱟᱢᱩᱱᱤ ᱩᱰᱩᱠ ᱠᱟᱱᱟ? ᱯᱮᱭᱟ᱾ ᱯᱮᱭᱟ ᱞᱟᱭᱞᱟᱢᱩᱱᱤ ᱩᱰᱩᱠ ᱠᱟᱱᱟ᱾ ᱟᱪᱪᱷᱟ, ᱛᱚᱵᱮ ᱛᱮᱦᱮᱧ ᱵᱚᱱ ᱢᱟᱱᱟᱣᱮᱫ ᱠᱟᱱ, ᱚᱱᱟ ᱨᱮᱭᱟᱜ ᱵᱟᱨᱭᱟ ᱠᱤᱱ, ᱟᱭᱢᱟ ᱠᱚ ᱥᱚᱦᱤᱫ ᱞᱮᱱᱟ, ᱟᱫᱚ ᱵᱟᱨᱭᱟ ᱜᱟᱱ ᱧᱩᱛᱩᱢᱮᱢ ᱞᱟᱹᱭ ᱞᱮᱠᱷᱟᱡ, ᱞᱟᱹᱭ ᱫᱟᱲᱮᱭᱟᱜ ᱟᱢ ᱩᱱᱠᱤᱱ ᱵᱟᱨᱭᱟᱣᱟᱜ ᱧᱩᱛᱩᱢ? ᱦᱮᱸ? ᱵᱟᱰᱟᱭ ᱜᱮᱭᱟᱢ ᱥᱮ ᱵᱟᱝ? ᱵᱟᱢ ᱵᱟᱰᱟᱭᱟ? ᱵᱟᱹᱧ ᱵᱟᱰᱟᱭᱟ᱾ ᱟᱪᱪᱷᱟ, ᱵᱟᱢ ᱵᱟᱰᱟᱭᱟ᱾ ᱟᱨ ᱟᱢᱮᱢ ᱵᱟᱰᱟᱭᱟ ᱥᱮ ᱵᱟᱝ? ᱟᱢᱮᱢ ᱞᱟᱹᱭ ᱫᱟᱲᱮᱭᱟᱜᱼᱟ ᱥᱮ ᱵᱟᱝ? ᱵᱟᱹᱧ ᱞᱟᱹᱭ ᱫᱟᱲᱮᱭᱟᱜᱼᱟ᱾ ᱟᱢ ᱦᱚᱸ ᱵᱟᱢ ᱞᱟᱹᱭ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱟᱨ ᱟᱵᱮᱱ? ᱥᱤᱫᱟᱹ ᱟᱨ ᱠᱟᱹᱱᱦᱩ᱾ ᱟᱪᱪᱷᱟ, ᱥᱤᱫᱟᱹ ᱟᱨ ᱠᱟᱹᱱᱦᱩ᱾ ᱟᱨ ᱟᱢ? ᱥᱤᱫᱟᱹ ᱟᱨ ᱠᱟᱹᱱᱦᱩ᱾ ᱟᱪᱪᱷᱟ᱾ ᱱᱤᱭᱟᱹ, ᱟᱪᱪᱷᱟ, ᱦᱮᱸ, ᱴᱷᱤᱠ ᱜᱮᱭᱟ᱾ ᱦᱳᱭ, ᱚᱱᱠᱟ ᱴᱷᱤᱠ ᱜᱮᱭᱟ᱾ ᱟᱹᱰᱤ ᱥᱟᱨᱦᱟᱣ᱾ ᱟᱨ ᱛᱷᱚᱲᱟ ᱜᱟᱱ ᱯᱮ ᱪᱮᱫ ᱠᱟᱜ ᱠᱷᱟᱡ ᱴᱷᱤᱠ ᱦᱩᱭᱩᱜᱼᱟ, ᱥᱮ ᱵᱟᱝ? ᱢᱟ ᱟᱪᱪᱷᱟ᱾